ᱥᱟᱱᱟᱢ ᱠᱚ ᱡᱚᱦᱟᱨ᱾ ᱛᱮᱦᱮᱧ ᱢᱤᱫᱴᱤᱡ ᱠᱟᱹᱦᱱᱤᱧ ᱞᱟᱹᱭ ᱟᱵᱚᱱ, ᱡᱚᱛᱚ ᱦᱚᱲ ᱫᱷᱮᱭᱟᱱ ᱥᱚᱦᱚᱠᱟᱨᱮ ᱟᱸᱡᱚᱢ ᱛᱟᱵᱚᱱ ᱯᱮ᱾ ᱠᱟᱹᱦᱱᱤ ᱫᱚ ᱱᱚᱣᱟ ᱠᱟᱱᱟ, ᱢᱤᱫᱴᱤᱡ ᱡᱩᱞᱩᱫ ᱫᱤᱱ ᱦᱤᱞᱳᱜ ᱟᱹᱭᱩᱵ ᱡᱩᱞᱩᱫ ᱡᱩᱞᱩᱫ ᱮ ᱡᱩᱞᱩᱜ ᱠᱟᱱ ᱛᱟᱦᱮᱸᱫ, ᱟᱨ ᱩᱱᱤ ᱢᱤᱫᱴᱤᱡ ᱵᱤᱧ ᱜᱷᱤᱲ ᱥᱟᱨᱟ ᱩᱱᱤ ᱟᱡᱟᱜ ᱯᱟᱹᱪᱷᱞᱟᱹ ᱯᱟᱹᱪᱷᱞᱟᱹ ᱛᱮ ᱞᱟᱜᱟ ᱤᱫᱤᱭᱮ ᱠᱟᱱ ᱛᱟᱦᱮᱸᱫ᱾ ᱟᱨᱦᱚᱸ ᱡᱩᱞᱩᱫ ᱡᱩᱞᱩᱫ ᱠᱟᱛᱮ ᱩᱰᱟᱹᱣ ᱠᱟᱛᱮ ᱪᱟᱞᱟᱜ ᱠᱟᱱ ᱛᱟᱦᱮᱸᱫ, ᱟᱨᱦᱚᱸ ᱩᱱᱤ ᱵᱤᱧ ᱯᱟᱹᱪᱷᱞᱟᱹ ᱯᱟᱹᱪᱷᱞᱟᱹ ᱛᱮ ᱞᱟᱜᱟ ᱤᱫᱤᱭᱮ ᱠᱟᱱ ᱛᱟᱦᱮᱸᱫ᱾ ᱚᱸᱰᱮ ᱠᱷᱚᱱ ᱩᱱᱤ ᱡᱩᱞᱩᱫ ᱮ ᱢᱮᱱᱟ, "ᱦᱮ ᱵᱚᱭᱦᱟ ᱵᱤᱧ, ᱤᱧ ᱢᱟ ᱟᱢᱟᱜ ᱪᱮᱫ ᱦᱚᱸ ᱵᱟᱹᱧ ᱠᱷᱮᱛᱤ ᱟᱠᱟᱫᱼᱟ, ᱪᱮᱫ ᱦᱚᱸ ᱵᱟᱹᱧ ᱚᱱᱤᱥᱴᱚ ᱟᱠᱟᱫᱼᱟ, ᱟᱢ ᱫᱩᱠᱩᱜ ᱞᱮᱠᱟᱱ ᱚᱱᱠᱟᱱ ᱠᱟᱹᱢᱤ ᱪᱮᱫ ᱦᱚᱸ ᱵᱟᱹᱧ ᱠᱟᱹᱢᱤ ᱟᱠᱟᱫᱼᱟ, ᱢᱮᱱᱠᱷᱟᱱ ᱟᱢ ᱤᱧ ᱡᱚᱢᱤᱧ ᱞᱟᱹᱜᱤᱫ, ᱜᱚᱡᱤᱧ ᱞᱟᱹᱜᱤᱫ ᱪᱮᱫᱟᱜ ᱮᱢ ᱠᱷᱚᱡᱚᱜ ᱠᱟᱱᱟ? ᱤᱧ ᱢᱟ ᱦᱩᱰᱤᱧ ᱦᱩᱰᱤᱧ ᱡᱤᱵᱚ ᱠᱟᱹᱱᱟᱹᱧ, ᱦᱩᱰᱤᱧ ᱦᱩᱰᱤᱧ ᱡᱚᱱᱛᱩ ᱠᱟᱹᱱᱟᱹᱧ, ᱪᱮᱫᱟᱜ ᱮᱢ ᱯᱟᱸᱡᱟ ᱟᱠᱟᱫᱤᱧᱟ?" ᱚᱸᱰᱮ ᱠᱷᱚᱱ ᱩᱱᱤ ᱵᱤᱧ ᱪᱮᱫ ᱛᱮᱞᱟᱭ ᱨᱩᱣᱟᱹᱲᱟᱭ ᱠᱟᱱᱟ, ᱟᱸᱡᱚᱢ ᱵᱤᱱ, ᱟᱸᱡᱚᱢ ᱛᱟᱵᱚᱱ ᱯᱮ᱾ ᱮᱸᱰᱮ ᱠᱷᱚᱱ ᱩᱱᱤ ᱵᱤᱧ ᱛᱮᱞᱟᱭ ᱨᱩᱣᱟᱹᱲᱟᱭ ᱠᱟᱱᱟ, "ᱵᱟᱥ, ᱟᱢ ᱡᱚᱢ ᱞᱮᱢ ᱠᱷᱟᱱ ᱫᱚᱧ ᱵᱟᱹᱧ ᱵᱤᱜᱼᱟ, ᱦᱩᱰᱤᱧ ᱦᱩᱰᱤᱧᱤᱡ ᱠᱟᱱᱟᱢ, ᱢᱮᱱᱠᱷᱟᱱ ᱟᱢᱟᱜ ᱢᱟᱨᱥᱟᱞ, ᱟᱢᱟᱜ ᱡᱩᱞᱩᱫ ᱡᱩᱞᱩᱫ ᱤᱧ ᱵᱟᱹᱧ ᱠᱩᱥᱤᱭᱟᱜ ᱠᱟᱱᱟ, ᱡᱟᱦᱟᱸ ᱯᱷᱚᱲᱚ ᱨᱮᱜᱮ ᱤᱧ ᱟᱢᱤᱧ ᱯᱤᱪᱷᱟ ᱟᱠᱟᱫ ᱢᱮᱭᱟ ᱟᱨᱤᱧ ᱜᱚᱡ ᱢᱮ ᱞᱟᱹᱜᱤᱫ ᱛᱮ᱾" ᱛᱮᱦᱚᱸ ᱚᱱᱟ ᱞᱮᱠᱟᱜᱮ ᱱᱚᱣᱟ ᱥᱚᱢᱟᱡᱽ ᱨᱮ, ᱱᱚᱣᱟ ᱫᱚ ᱛᱟᱦᱮᱸ ᱠᱟᱱᱟ ᱵᱤᱧ ᱠᱟᱹᱦᱱᱤ, ᱟᱨ ᱟᱵᱚᱣᱟᱜ ᱱᱚᱣᱟ ᱨᱤᱭᱮᱞ ᱥᱚᱢᱟᱡᱽ, ᱱᱚᱣᱟ ᱥᱚᱢᱟᱡᱽ ᱨᱮᱱᱟᱜ ᱨᱤᱭᱮᱞᱤᱴᱤᱧ ᱞᱟᱹᱭ ᱟᱵᱚ ᱠᱟᱱᱟ᱾ ᱟᱵᱚ ᱦᱚᱲ ᱠᱚ, ᱡᱟᱦᱟᱸᱭ ᱦᱚᱲ ᱜᱮ ᱵᱮᱥ ᱦᱚᱨᱛᱮ, ᱩᱱᱱᱚᱛᱤ ᱦᱚᱨᱛᱮ, ᱟᱡᱟᱜ ᱚᱵᱷᱟᱵᱽ, ᱟᱡᱟᱜ ᱚᱥᱩᱵᱤᱫᱷᱟ, ᱟᱡᱟᱜ ᱫᱩᱠ, ᱟᱡᱟᱜ ᱡᱷᱚᱛᱚᱣᱟᱜ ᱥᱟᱢᱴᱟᱣ ᱞᱟᱹᱜᱤᱫ ᱛᱮ ᱡᱟᱦᱟᱱᱟᱜ ᱜᱮ ᱠᱟᱹᱢᱤᱭᱟᱭ ᱠᱤ ᱦᱚᱲᱚᱜ ᱞᱮᱠᱟᱭ ᱪᱮᱥᱴᱟᱭᱟ, ᱱᱚᱣᱟ ᱥᱚᱢᱟᱡᱽ ᱨᱤᱱ ᱦᱚᱲ ᱛᱤᱱᱟᱹᱜ ᱜᱟᱱ ᱵᱟᱝ ᱵᱩᱡᱷᱟᱹᱣ ᱦᱚᱲ, ᱩᱱᱤ ᱵᱟᱥ ᱟᱠᱚ ᱠᱷᱚᱱ ᱪᱮᱛᱟᱱ ᱨᱮ ᱵᱟᱝ ᱧᱮᱞ ᱥᱟᱱᱟ ᱠᱚᱣᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱛᱮᱬᱩ ᱱᱟᱣᱟ ᱥᱮᱨᱢᱟ ᱨᱮᱱᱟᱜ ᱱᱟᱣᱟ ᱠᱟᱛᱷᱟ ᱞᱮᱠᱟᱛᱮ, ᱱᱟᱣᱟ ᱥᱮᱨᱢᱟ ᱨᱮ ᱱᱟᱣᱟ ᱯᱟᱸᱡᱟ ᱞᱟᱦᱟᱭ, ᱱᱟᱣᱟ ᱯᱟᱸᱡᱟ ᱞᱟᱦᱟᱭ ᱛᱟᱵᱚᱱ ᱯᱮ᱾ ᱟᱨ ᱡᱷᱚᱛᱚ ᱦᱚᱲ ᱩᱱᱱᱚᱛᱤ ᱠᱷᱮᱛᱨᱚ ᱨᱮ ᱟᱜᱟᱣ ᱪᱟᱞᱟᱜ ᱯᱮ᱾ ᱦᱤᱥᱟᱹ ᱦᱤᱨᱠᱟᱹ ᱟᱹᱲᱤᱥ ᱢᱚᱱᱮ ᱨᱮ ᱟᱞᱚᱯᱮ ᱫᱚᱦᱚᱭᱟ᱾ ᱢᱟᱲᱟᱝ ᱪᱟᱞᱟᱜ ᱯᱮ᱾ ᱥᱤᱨᱡᱟᱹᱣᱤᱡ ᱟᱵᱚ ᱡᱷᱚᱛᱚ ᱦᱚᱲ ᱞᱟᱹᱜᱤᱫ ᱛᱮ ᱥᱟᱹᱜᱩᱱ ᱜᱮᱭᱟ᱾ ᱛᱮᱦᱮᱧ ᱵᱟᱝ ᱨᱮᱦᱚᱸ, ᱜᱟᱯᱟ ᱨᱮᱦᱚᱸ ᱚᱱᱟ ᱨᱮᱱᱟᱜ ᱞᱟᱵᱷ ᱟᱵᱚ ᱵᱚᱱ ᱧᱟᱢ ᱫᱟᱲᱮᱭᱟᱜᱼᱟ᱾ ᱢᱟ ᱛᱚᱵᱮ ᱱᱤᱱᱟᱹᱜ ᱜᱮ᱾ ᱛᱮᱦᱮᱧᱟᱜ ᱠᱟᱹᱦᱱᱤ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ᱾